ᱢᱟᱨᱟᱝ ᱵᱩᱨᱩ ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱟᱦᱮᱨ ᱮᱨᱟ ᱡᱤᱛᱠᱟᱹᱨ᱾ ᱡᱟᱦᱮᱨ ᱮᱨᱟ ᱡᱤᱛᱠᱟᱹᱨ᱾ ᱡᱟᱦᱮᱨ ᱛᱷᱟᱱ ᱡᱤᱛᱠᱟᱹᱨ᱾ ᱡᱟᱦᱮᱨ ᱛᱷᱟᱱ ᱡᱤᱛᱠᱟᱹᱨ᱾ ᱪᱟᱸᱫᱽ ᱵᱷᱟᱭᱨᱳ ᱡᱤᱛᱠᱟᱹᱨ᱾ ᱪᱟᱸᱫᱽ ᱵᱷᱟᱭᱨᱳ ᱡᱤᱛᱠᱟᱹᱨ᱾ ᱯᱷᱩᱞᱳ ᱡᱷᱟᱱᱳ ᱡᱤᱛᱠᱟᱹᱨ᱾ ᱯᱷᱩᱞᱳ ᱡᱷᱟᱱᱳ ᱡᱤᱛᱠᱟᱹᱨ᱾ ᱢᱟᱹᱡᱷᱤ ᱵᱟᱵᱟ ᱡᱤᱛᱠᱟᱹᱨ᱾ ᱢᱟᱹᱡᱷᱤ ᱵᱟᱵᱟ ᱡᱤᱛᱠᱟᱹᱨ᱾ ᱢᱟᱹᱡᱷᱤ ᱜᱚᱜᱚ ᱡᱤᱛᱠᱟᱹᱨ᱾ ᱢᱟᱹᱡᱷᱤ ᱜᱚᱜᱚ ᱡᱤᱛᱠᱟᱹᱨ᱾ ᱵᱷᱩᱜᱽᱱᱟᱰᱤ ᱟᱹᱛᱩ ᱵᱟᱹᱭᱥᱤ ᱡᱤᱛᱠᱟᱹᱨ᱾ ᱵᱷᱩᱜᱽᱱᱟᱰᱤ ᱟᱹᱛᱩ ᱵᱟᱹᱭᱥᱤ ᱡᱤᱛᱠᱟᱹᱨ᱾ ᱡᱚᱦᱟᱨ ᱢᱟᱨᱟᱝ ᱵᱩᱨᱩ᱾ ᱡᱚᱦᱟᱨ ᱢᱟᱨᱟᱝ ᱵᱩᱨᱩ᱾ ᱛᱤᱦᱤᱧ ᱫᱚ ᱟᱞᱮ ᱠᱷᱟᱹᱛᱤᱨ ᱛᱮ ᱢᱤᱫᱴᱮᱱ ᱫᱩᱠ ᱫᱚ ᱵᱟᱝ, ᱨᱟᱹᱥᱠᱟᱹ ᱫᱤᱱ ᱠᱟᱱᱟ᱾ ᱡᱟᱦᱟᱸ 30 ᱡᱩᱱ 1855 ᱨᱮ ᱟᱵᱚᱨᱮᱱ ᱵᱤᱨ ᱵᱟᱱᱴᱟᱣᱟᱜ ᱟᱹᱭᱩᱨ ᱛᱮ ᱦᱚᱠ ᱟᱨ ᱚᱫᱷᱤᱠᱟᱨ ᱞᱟᱹᱜᱤᱫ, ᱥᱚᱢᱟᱡᱽ ᱞᱟᱹᱜᱤᱫ, ᱡᱟᱭᱜᱟ ᱡᱩᱢᱤ ᱞᱟᱹᱜᱤᱫ ᱠᱚ ᱞᱟᱹᱲᱦᱟᱹᱭ ᱞᱮᱱᱟ᱾ ᱟᱨ ᱚᱱᱟ ᱠᱚ ᱫᱤᱥᱟᱹ ᱞᱟᱹᱜᱤᱫ, ᱚᱱᱟ ᱠᱚ ᱩᱭᱦᱟᱹᱨ ᱞᱟᱹᱜᱤᱫ ᱟᱞᱮ ᱦᱚᱸ ᱱᱮᱥ ᱡᱟᱦᱟᱸ 30 ᱡᱩᱱ ᱪᱟᱞᱟᱣᱮᱱ ᱦᱩᱞ ᱢᱟᱦᱟ, ᱚᱱᱟ ᱠᱚ ᱢᱟᱱᱟᱣ ᱵᱟᱛᱟᱣ ᱞᱮ ᱪᱟᱞᱟᱜ ᱠᱟᱱ ᱛᱟᱦᱮᱱᱟ᱾ ᱟᱨ ᱟᱞᱮ ᱵᱷᱚᱜᱽᱱᱟᱰᱤ ᱨᱮᱱ ᱵᱚᱝᱥᱚᱡᱽ ᱯᱚᱨᱤᱵᱟᱨ ᱠᱮ ᱥᱟᱛᱷ ᱥᱟᱛᱷ ᱡᱟᱦᱟᱸ ᱵᱷᱚᱜᱽᱱᱟᱰᱤ ᱨᱮᱱ ᱢᱟᱹᱡᱷᱤ ᱵᱟᱵᱟ ᱥᱟᱶᱛᱮ ᱟᱹᱭᱩᱨ ᱠᱚ ᱡᱚᱛᱚ ᱞᱮ ᱪᱟᱞᱟᱜ ᱠᱟᱱ ᱛᱟᱦᱮᱱᱟ ᱯᱩᱡᱟᱹ ᱯᱟᱴ ᱞᱟᱹᱜᱤᱫ᱾ ᱟᱵᱚᱨᱮᱱ ᱯᱩᱨᱵᱚᱡᱽ ᱪᱟᱞᱟᱜ ᱠᱟᱱ ᱛᱟᱦᱮᱱᱟ, ᱚᱱᱟ ᱚᱠᱛᱮ ᱦᱚᱸ ᱟᱞᱮ ᱠᱚ ᱵᱟᱠᱚ ᱯᱩᱡᱟᱹ ᱦᱚᱪᱚᱣᱟᱜ, ᱵᱚᱞᱮ ᱵᱟᱠᱚ ᱯᱩᱡᱟᱹ ᱦᱚᱪᱚᱣᱟᱜ ᱞᱮᱭᱟ ᱡᱮᱞᱟ ᱯᱨᱚᱥᱟᱥᱚᱱ᱾ ᱟᱨ ᱚᱱᱟ ᱚᱠᱛᱮ ᱦᱚᱸ ᱟᱞᱮ ᱠᱟᱡᱟᱠ ᱠᱚ ᱫᱟᱞ ᱠᱮᱫ ᱞᱮᱭᱟ᱾ ᱟᱨ ᱡᱟᱦᱟᱸ ᱟᱵᱚ ᱥᱤᱫᱩ ᱠᱟᱹᱱᱦᱩ ᱦᱩᱞ ᱢᱟᱦᱟ ᱵᱟᱵᱚᱫ ᱛᱮᱞᱮ ᱪᱟᱨᱪᱟ ᱯᱚᱨᱤᱪᱟᱨᱪᱟ, ᱥᱤᱫᱩ ᱠᱟᱹᱱᱦᱩ ᱡᱤᱣᱱᱤ ᱥᱚᱢᱟᱡᱽ ᱵᱟᱵᱚᱫ ᱛᱮᱞᱮ ᱢᱤᱫᱴᱮᱱ ᱢᱚᱧᱪ ᱞᱮ ᱵᱮᱱᱟᱣᱮᱫ ᱠᱟᱱ ᱛᱟᱦᱮᱱᱟ, ᱚᱱᱟ ᱦᱚᱸᱠᱚ ᱵᱮᱱᱟᱣ ᱟᱫᱷᱟ ᱟᱫᱷᱚᱨᱟ ᱵᱮᱱᱟᱣᱟᱜ ᱦᱚᱸᱠᱚ ᱵᱟᱹᱲᱤᱡ ᱠᱮᱫ ᱛᱟᱞᱮᱭᱟ᱾ ᱱᱚᱜᱼᱚ ᱱᱚᱝᱠᱟᱱᱟᱜ ᱟᱞᱮ ᱫᱩᱠ ᱛᱟᱠᱞᱤᱯ ᱨᱮ ᱢᱮᱱᱟᱜ ᱞᱮᱭᱟ ᱱᱤᱛᱚᱜ᱾ ᱟᱵᱚᱨᱮᱱ ᱵᱤᱨ ᱵᱟᱱᱴᱟ ᱦᱚᱸ 30 ᱡᱩᱱ 1855 ᱨᱮ ᱦᱩᱞ ᱠᱚ ᱮᱦᱚᱵ ᱞᱮᱫᱟ ᱟᱯᱱᱟᱨᱟᱜ ᱚᱫᱷᱤᱠᱟᱨ ᱞᱟᱹᱜᱤᱫ, ᱟᱯᱱᱟᱨᱟᱜ ᱥᱚᱢᱟᱡᱽ ᱞᱟᱹᱜᱤᱫ᱾ ᱟᱨᱮ ᱩᱱᱠᱩᱣᱟᱜ ᱩᱭᱦᱟᱹᱨ ᱛᱮ, ᱩᱱᱠᱩ ᱫᱤᱥᱟᱹ ᱩᱭᱦᱟᱹᱨ ᱞᱟᱹᱜᱤᱫ ᱟᱞᱮ ᱞᱮ ᱯᱨᱳᱜᱨᱟᱢᱮᱫ ᱠᱟᱱ ᱛᱟᱦᱮᱱᱟ᱾ ᱩᱞᱴᱟᱹᱣ ᱛᱮ ᱟᱞᱮ ᱡᱷᱟᱲᱠᱷᱚᱸᱰ ᱥᱚᱨᱠᱟᱨ ᱨᱮ ᱡᱟᱦᱟᱸ ᱯᱩᱞᱤᱥ ᱠᱟᱱᱟ ᱠᱚ, ᱩᱱᱠᱩ ᱠᱚ ᱫᱟᱞ ᱠᱮᱫ ᱞᱮᱭᱟ, ᱜᱤᱫᱽᱨᱟᱹ ᱠᱚ, ᱜᱚᱜᱚ ᱠᱚ, ᱠᱟᱡᱟᱠ ᱢᱟᱭᱟᱝ ᱜᱟᱰᱟ ᱟᱹᱛᱩᱭᱮᱱᱟ᱾ ᱢᱤᱫᱴᱮᱱ ᱵᱩᱡᱷᱟᱹᱣ ᱢᱮ, ᱱᱚᱣᱟ ᱟᱵᱚ ᱩᱯᱚᱨ ᱨᱮ ᱟᱹᱰᱤ ᱡᱟᱦᱟᱸᱭ ᱥᱮᱫᱟᱭ ᱟᱵᱚ ᱥᱟᱞᱟᱜ ᱥᱳᱥᱚᱱ ᱦᱩᱭᱩᱜ ᱠᱟᱱ ᱛᱟᱦᱮᱸᱫ, ᱚᱛᱛᱟᱪᱟᱨ ᱦᱩᱭᱩᱜ ᱠᱟᱱ ᱠᱚᱪᱞᱚᱱ, ᱚᱱᱟ ᱞᱮᱠᱟᱜᱮ ᱱᱮᱥ ᱦᱚᱸ ᱡᱷᱟᱲᱠᱷᱚᱸᱰ ᱥᱚᱨᱠᱟᱨ ᱫᱣᱟᱨᱟ ᱥᱟᱹᱦᱤᱫ ᱯᱚᱨᱤᱵᱟᱨ ᱟᱨ ᱵᱷᱚᱜᱽᱱᱟᱰᱤ ᱨᱮᱱ ᱦᱚᱲ ᱥᱟᱞᱟᱜ ᱚᱛᱛᱟᱪᱟᱨ ᱟᱨ ᱥᱳᱥᱚᱱ ᱠᱚᱪᱞᱚᱱ ᱦᱩᱭ ᱠᱟᱱᱟ᱾ ᱟᱫᱚ ᱩᱱ ᱦᱤᱞᱳᱜ ᱚᱠᱟ ᱦᱩᱞ ᱫᱤᱵᱚᱥ ᱛᱟᱦᱮᱸ ᱠᱟᱱᱟ, ᱪᱟᱞᱟᱣᱮᱱ 30 ᱡᱩᱱ ᱦᱩᱞ ᱫᱤᱵᱚᱥ ᱨᱮ, ᱚᱠᱟ ᱫᱚ ᱯᱨᱚᱥᱟᱥᱚᱱ ᱟᱨ ᱟᱵᱚ ᱟᱹᱫᱤᱵᱟᱹᱥᱤ ᱛᱟᱞᱟᱨᱮ ᱥᱮ ᱟᱯᱮ ᱠᱚ ᱛᱟᱞᱟᱨᱮ ᱱᱚᱰᱮ ᱡᱷᱟᱲᱟᱯ ᱦᱩᱭᱱᱟ, ᱛᱚ ᱪᱮᱫ ᱟᱵᱚᱨᱮᱱ ᱢᱟᱱᱚᱛᱟᱱ ᱢᱩᱠᱷᱭᱚᱢᱚᱱᱛᱨᱤ ᱱᱤᱛ ᱦᱟᱹᱵᱤᱡ ᱟᱹᱴᱤ ᱧᱟᱯᱟᱢ ᱦᱮᱡ ᱠᱟᱱᱟ? ᱱᱚᱣᱟ ᱡᱷᱟᱲᱠᱷᱚᱸᱰ ᱨᱮᱱ ᱡᱟᱦᱟᱸ ᱢᱩᱠᱷᱭᱚᱢᱚᱱᱛᱨᱤ ᱡᱟᱦᱟᱸ ᱦᱮᱢᱚᱱᱛ ᱥᱚᱨᱮᱱ ᱠᱟᱱᱟᱭ, ᱱᱚᱣᱟ ᱵᱟᱨᱦᱮᱴ ᱵᱤᱫᱷᱟᱱ ᱥᱚᱵᱷᱟ ᱨᱮᱱ ᱪᱷᱮᱛᱨᱚ ᱨᱮᱱ ᱵᱤᱫᱷᱟᱭᱚᱠ ᱠᱟᱱᱟᱭ᱾ ᱡᱟᱦᱟᱸ ᱢᱚᱧᱪ ᱨᱮᱜᱮ ᱢᱮᱱᱟᱭ ᱥᱤᱫᱚ ᱠᱟᱹᱱᱦᱩ, ᱥᱤᱫᱚ ᱠᱟᱹᱱᱦᱩ, ᱡᱟᱦᱟᱸ ᱢᱚᱧᱪ ᱨᱮᱜᱮ ᱢᱮᱱᱟᱭ ᱟᱹᱫᱤᱵᱟᱹᱥᱤ, ᱟᱹᱫᱤᱵᱟᱹᱥᱤ, ᱵᱩᱡᱷᱟᱹᱜ ᱠᱟᱱᱟ ᱯᱟᱥᱮ ᱟᱹᱫᱤᱵᱟᱹᱥᱤ ᱫᱚ ᱟᱡ ᱢᱚᱛᱚ ᱠᱟᱱ ᱜᱮᱭᱟᱭ᱾ ᱵᱩᱡᱷᱟᱹᱜ ᱠᱟᱱᱟ ᱯᱟᱥᱮ ᱥᱤᱫᱚ ᱠᱟᱹᱱᱦᱩ ᱫᱚ ᱟᱡ ᱨᱮᱱ ᱠᱟᱱ ᱜᱮᱭᱟ ᱠᱤᱱ᱾ ᱱᱚᱣᱟ ᱜᱷᱟᱨᱚᱸᱡᱽ ᱨᱮᱱ, ᱱᱚᱣᱟ ᱟᱛᱳ ᱨᱮᱱ ᱵᱚᱝᱥᱚᱡᱽ ᱯᱚᱨᱤᱵᱟᱨ ᱥᱮ ᱚᱱᱟ ᱟᱛᱳ ᱨᱮ ᱢᱟᱹᱡᱷᱤ ᱵᱟᱵᱟ ᱟᱹᱭᱩᱨ ᱛᱮ, ᱟᱞᱮ ᱵᱚᱝᱥᱚᱡᱽ ᱯᱚᱨᱤᱵᱟᱨ ᱟᱹᱭᱩᱨ ᱛᱮ ᱡᱟᱦᱟᱸ ᱥᱤᱫᱚ ᱠᱟᱹᱱᱦᱩ ᱯᱩᱡᱟᱹ ᱞᱮ ᱪᱟᱞᱟᱜ ᱠᱟᱱ ᱛᱟᱦᱮᱱ, ᱚᱱᱟ ᱚᱠᱛᱮ ᱡᱮᱞᱟ ᱯᱨᱚᱥᱟᱥᱚᱱ ᱠᱟᱡᱟᱠ ᱠᱚ ᱫᱟᱞ ᱠᱮᱫ ᱞᱮᱭᱟ᱾ ᱟᱨ ᱡᱟᱦᱟᱸ ᱥᱤᱫᱚ ᱠᱟᱹᱱᱦᱩ ᱡᱤᱵᱽᱱᱤ ᱵᱟᱵᱚᱛ ᱞᱮ ᱪᱟᱨᱪᱟ ᱯᱚᱨᱤᱪᱟᱨᱪᱟ ᱞᱮ ᱢᱮᱱ ᱠᱮᱫ, ᱚᱱᱟ ᱦᱚᱸ ᱵᱟᱠᱚ ᱵᱮᱱᱟᱣ ᱦᱚᱪᱚᱭᱮᱫ ᱞᱮᱭᱟ᱾ ᱟᱨ ᱱᱤᱛ ᱫᱷᱟᱹᱨᱤᱡ ᱦᱚᱸ ᱱᱚᱣᱟ ᱯᱨᱚᱫᱮᱥ ᱨᱮ ᱢᱩᱠᱷᱭᱚᱢᱚᱱᱛᱨᱤ ᱫᱚ ᱟᱞᱮ ᱴᱷᱮᱱ ᱦᱤᱨᱤ ᱵᱟᱭ ᱦᱮᱡ ᱟᱠᱟᱱᱟ᱾ ᱟᱨ ᱵᱟᱞᱮ ᱟᱥᱟᱜ ᱠᱟᱱᱟ, ᱩᱱᱤᱭᱟᱜ ᱢᱟᱱᱥᱤᱠᱛᱟ ᱦᱚᱸᱞᱮ ᱵᱩᱡᱷᱟᱹᱣ ᱫᱟᱲᱮᱭᱟᱜ ᱠᱟᱱ ᱜᱮᱭᱟ᱾ ᱱᱚᱰᱮᱱ ᱠᱚ ᱦᱚᱲ ᱩᱛᱛᱷᱟᱱ ᱞᱟᱹᱜᱤᱫ, ᱞᱟᱦᱟ ᱞᱟᱹᱜᱤᱫ ᱩᱱᱤᱭᱟᱜ ᱫᱚ ᱵᱤᱪᱟᱹᱨ ᱫᱚ ᱵᱟᱹᱱᱩᱜ ᱛᱟᱭᱟ᱾ ᱱᱚᱰᱮᱱ ᱠᱚ ᱦᱚᱲ ᱫᱚ ᱠᱮᱵᱚᱞ ᱵᱚᱠᱟ ᱠᱚ ᱛᱟᱦᱮᱱ, ᱫᱟᱵᱟᱣᱟ ᱠᱚ ᱛᱟᱦᱮᱱ, ᱠᱮᱵᱚᱞ ᱩᱱᱤ ᱫᱚ ᱥᱤᱫᱚ ᱠᱟᱹᱱᱦᱩ ᱧᱩᱛᱩᱢ ᱛᱮ ᱟᱨ ᱟᱹᱫᱤᱵᱟᱹᱥᱤ ᱧᱩᱛᱩᱢ ᱛᱮ ᱠᱷᱟᱱᱮ ᱨᱟᱡᱽᱱᱤᱛᱤ ᱠᱮ ᱨᱟᱡᱽᱱᱤᱛᱤᱠ ᱫᱟ᱾ ᱟᱜᱟᱨ ᱥᱟᱹᱦᱤ ᱵᱤᱪᱟᱹᱨ ᱛᱟᱦᱮᱱ ᱠᱷᱟᱱ, ᱱᱚᱰᱮ ᱟᱞᱮ ᱥᱤᱫᱚ ᱠᱟᱹᱱᱦᱩᱣᱟᱜ ᱯᱩᱡᱟᱹ ᱞᱮ ᱪᱟᱞᱟᱜ ᱠᱟᱱ ᱛᱟᱦᱮᱱᱟ, ᱟᱨ ᱨᱮᱱ ᱡᱮᱞᱟ ᱯᱨᱚᱥᱟᱥᱚᱱ ᱢᱟᱱᱟ ᱠᱚᱣᱟᱭ᱾ ᱱᱚᱰᱮᱱᱟᱜ ᱦᱩᱞ ᱫᱤᱵᱚᱥ ᱵᱟᱵᱚᱛ ᱞᱮ ᱪᱟᱨᱪᱟ ᱯᱚᱨᱤᱪᱟᱨᱪᱟ ᱞᱮ ᱢᱮᱱᱮᱫ ᱠᱟᱱ ᱛᱟᱦᱮᱱᱟ, ᱚᱱᱟ ᱡᱮᱞᱟ ᱯᱨᱚᱥᱟᱥᱚᱱ ᱟᱡ ᱢᱟᱱᱟ ᱠᱚᱣᱟᱭ, ᱵᱟᱭ ᱢᱟᱱᱟ ᱞᱮᱫ ᱠᱚᱣᱟ᱾ ᱞᱮᱠᱤᱱ ᱱᱚᱣᱟ ᱫᱚ ᱡᱷᱟᱲᱠᱷᱚᱸᱰ ᱥᱚᱨᱠᱟᱨᱟᱜ ᱟᱫᱮᱥ ᱛᱮ ᱟᱞᱮ ᱡᱮᱞᱟ ᱯᱨᱚᱥᱟᱥᱚᱱ ᱠᱚ ᱦᱟᱢᱞᱟ ᱟᱠᱟᱫ ᱞᱮᱭᱟ᱾ ᱟᱨ ᱱᱩᱠᱩᱣᱟᱜ ᱠᱩᱨᱩᱢᱩᱴᱩ ᱛᱟᱦᱮᱸ ᱠᱟᱱᱟ ᱵᱚᱝᱥᱚᱡᱽ ᱯᱚᱨᱤᱵᱟᱨ ᱟᱨ ᱱᱚᱣᱟ ᱟᱛᱳ ᱨᱮᱱ ᱪᱮᱫ ᱞᱮᱠᱟ ᱵᱚᱱ ᱜᱚᱡ ᱪᱟᱵᱟ ᱠᱚ, ᱟᱨ ᱜᱚᱡ ᱪᱟᱵᱟ ᱠᱟᱛᱮ ᱩᱱᱠᱩᱣᱟᱜ ᱟᱠᱚ ᱞᱮᱠᱟ ᱠᱚ ᱪᱟᱞᱟᱣ ᱵᱟᱱᱟᱣ ᱠᱮᱭᱟ᱾ ᱟᱞᱮᱭᱟᱜ ᱦᱚᱠ ᱨᱮ ᱚᱫᱷᱤᱠᱟᱨ ᱞᱟᱹᱜᱤᱫ ᱨᱚᱲ ᱫᱟᱞᱮ ᱛᱷᱚᱨ᱾ ᱱᱚᱣᱟ ᱵᱚᱝᱥᱚᱡᱽ ᱯᱚᱨᱤᱵᱟᱨ ᱢᱚᱱᱰᱚᱞ ᱢᱩᱨᱢᱩ ᱥᱮ ᱱᱚᱣᱟ ᱟᱛᱳ ᱨᱮ ᱢᱟᱹᱡᱷᱤ ᱵᱟᱵᱟ ᱜᱮ ᱵᱟᱭ ᱛᱟᱦᱮᱱᱟᱭ, ᱟᱞᱮ ᱟᱠᱚᱣᱟᱜ ᱢᱚᱱ ᱢᱟᱨᱡᱤ ᱱᱚᱝᱠᱟ ᱯᱨᱳᱜᱨᱟᱢ ᱦᱩᱭᱩᱜᱼᱟ᱾ ᱱᱤᱭᱟᱹ ᱜᱮ ᱩᱱᱠᱩᱣᱟᱜ ᱢᱟᱱᱥᱟ ᱛᱟᱦᱮᱸ ᱠᱟᱱᱟ, ᱡᱮᱞᱟ ᱯᱨᱚᱥᱟᱥᱚᱱ ᱟᱨ ᱱᱚᱰᱮᱱᱤᱡ ᱡᱷᱟᱲᱠᱷᱚᱸᱰ ᱥᱚᱨᱠᱟᱨᱟᱜ ᱢᱟᱱᱥᱟ ᱫᱚ ᱱᱤᱭᱟᱹ ᱠᱟᱱᱟ᱾ ᱩᱱᱤᱭᱟᱜ ᱠᱩᱨᱩᱢᱩᱴᱩ ᱛᱟᱦᱮᱸ ᱠᱟᱱᱟ ᱵᱚᱝᱥᱚᱡᱽ ᱯᱚᱨᱤᱵᱟᱨ ᱨᱮ ᱢᱚᱱᱰᱚᱞ ᱢᱩᱨᱢᱩ ᱨᱚᱲ ᱫᱟ ᱦᱚᱠ ᱨᱮ ᱚᱫᱷᱤᱠᱟᱨ ᱞᱟᱹᱜᱤᱫ, ᱱᱩᱭ ᱯᱮ ᱜᱚᱡᱮ ᱯᱮ, ᱱᱚᱰᱮᱱᱤᱡ ᱯᱨᱚᱫᱷᱟᱱ ᱢᱟᱹᱡᱷᱤ ᱵᱟᱵᱟ ᱠᱟᱱᱟ ᱩᱱᱤ ᱜᱚᱡᱮ ᱯᱮ, ᱟᱨ ᱟᱛᱳ ᱨᱮᱱ ᱛᱤᱱᱟᱹᱜ ᱢᱮᱱᱟᱜ ᱠᱚᱣᱟ ᱜᱚᱡᱮ ᱯᱮ, ᱟᱨ ᱱᱚᱰᱮ ᱟᱵᱚ ᱢᱚᱱ ᱞᱮᱠᱟ ᱯᱨᱳᱜᱨᱟᱢ ᱫᱟᱲᱮᱭᱟᱜᱼᱟ ᱵᱚ᱾ ᱚᱱᱟ ᱞᱮᱠᱟ ᱛᱮᱜᱮ ᱱᱚᱣᱟ ᱟᱞᱮ ᱥᱟᱞᱟᱜ ᱫᱚ ᱱᱚᱣᱟ ᱫᱩᱠ ᱠᱚᱪᱞᱚᱱ ᱥᱮ ᱱᱚᱣᱟ ᱟᱵᱚ ᱥᱟᱱᱛᱟᱞ ᱦᱚᱯᱚᱱ ᱨᱮᱭᱟᱜ ᱟᱵᱚ ᱵᱷᱚᱜᱽᱱᱟᱰᱤ ᱟᱛᱳ ᱨᱮᱱ ᱡᱟᱦᱟᱸᱭ ᱟᱛᱳ ᱜᱟᱶᱛᱟ ᱟᱞᱮ ᱩᱯᱚᱨ ᱨᱮ ᱦᱟᱢᱞᱟ ᱦᱩᱭ᱾ ᱱᱤᱛ ᱦᱚᱸ ᱪᱮᱫ ᱦᱚᱸ ᱵᱟᱭ ᱪᱤᱠᱟᱹ ᱟᱠᱟᱫᱼᱟ᱾ ᱟᱭᱟᱜ ᱜᱷᱳᱥᱱᱟ ᱯᱚᱛᱨ ᱨᱮ ᱢᱮᱱ ᱞᱮᱫᱟᱭ, ᱤᱧᱟᱹᱜ ᱥᱚᱨᱠᱟᱨ ᱵᱮᱱᱟᱜ ᱢᱮ, ᱥᱤᱫᱩ ᱠᱟᱹᱱᱦᱩ ᱢᱟᱭᱟᱝ ᱛᱮ ᱵᱮᱱᱟᱣ ᱟᱠᱟᱱ SPT act ᱱᱚᱣᱟ ᱥᱚᱠᱛᱤ ᱥᱮ ᱞᱟᱹᱜᱩᱭᱟ᱾ ᱩᱱᱤ ᱡᱷᱟᱲᱠᱷᱚᱸᱰ ᱥᱚᱨᱠᱟᱨ ᱨᱮᱭᱟᱜ ᱢᱟᱱᱥᱤᱠᱛᱟ ᱫᱚ ᱱᱚᱣᱟ ᱠᱟᱱᱟ, केवल शहीदों के नाम से राजनीति करना, शहीद परिवारों को गुमराह करके रखना, आदिवासी को गुमराह करके रखना। ᱡᱚᱵ ᱟᱭᱟᱜ ᱥᱟᱞᱟᱜ ᱫᱩᱠ ᱠᱚᱪᱞᱚᱱ ᱦᱩᱭᱩᱜᱼᱟ, ᱢᱮᱱᱫᱟ, "ᱤᱧ ᱫᱚ ᱟᱹᱫᱤᱵᱟᱹᱥᱤ ᱠᱟᱹᱱᱟᱹᱧ", ᱚᱱᱟ ᱤᱫᱤ ᱠᱚ ᱡᱮᱞᱮᱧ ᱠᱟᱱᱟ ᱠᱚ᱾ ᱚᱱᱟ ᱯᱚᱨᱤᱵᱟᱨ ᱨᱮ ᱛᱤᱦᱤᱧ ᱟᱭᱟᱜ ᱦᱚᱠ ᱟᱨ ᱚᱫᱷᱤᱠᱟᱨ ᱞᱟᱹᱜᱤᱫ ᱞᱟᱹᱲᱦᱟᱹᱭ ᱱᱟᱭ, ᱛᱚ ᱩᱱᱤ ᱠᱚ ᱡᱮᱞᱮ ᱠᱟᱱᱟ᱾ ᱩᱱᱤ ᱢᱚᱱᱰᱚᱞ ᱢᱩᱨᱢᱩ ᱫᱚ ᱟᱹᱫᱤᱵᱟᱹᱥᱤ ᱫᱚ ᱵᱟᱝ ᱠᱟᱱᱟᱭ, ᱠᱮᱣᱚᱞ ᱡᱷᱟᱲᱠᱷᱚᱸᱰ ᱥᱚᱨᱠᱟᱨ ᱦᱮᱢᱚᱱᱛ ᱥᱚᱨᱮᱱ ᱠᱟᱱ ᱜᱮᱭᱟ ᱟᱹᱫᱤᱵᱟᱹᱥᱤ ᱫᱚ᱾ ᱱᱚᱣᱟ ᱟᱛᱳ ᱨᱮᱱ ᱜᱟᱶᱛᱟ ᱨᱮᱱ ᱡᱮᱞ ᱞᱟᱹᱜᱤᱫ ᱪᱟᱞᱟᱜ ᱠᱟᱱᱟ ᱠᱚ, ᱩᱱᱤ ᱩᱯᱚᱨᱮ ᱫᱟᱞ ᱟᱠᱟᱱᱟ, ᱫᱟᱞ ᱦᱚᱪᱚ ᱠᱟᱱᱟ ᱠᱚ᱾ ᱱᱚᱣᱟ ᱟᱛᱳ ᱨᱮ ᱢᱟᱹᱡᱷᱤ ᱵᱟᱵᱟ ᱡᱟᱦᱟᱸ ᱢᱩᱞ ᱠᱷᱩᱱᱴᱤ ᱠᱟᱱᱟ, ᱩᱱᱤ ᱩᱯᱚᱨᱮ FIR ᱠᱟᱱᱟᱭ, ᱩᱱᱤ ᱫᱚ ᱟᱹᱫᱤᱵᱟᱹᱥᱤ ᱫᱚ ᱵᱟᱝ ᱠᱟᱱᱟᱭ, ᱠᱮᱣᱚᱞ ᱢᱟᱱᱚᱛᱟᱱ ᱦᱮᱢᱚᱱᱛ ᱥᱚᱨᱮᱱ ᱟᱹᱫᱤᱵᱟᱹᱥᱤ ᱠᱟᱱᱟᱭ᱾ ᱠᱮᱣᱚᱞ ᱱᱚᱣᱟ ᱫᱚ ᱟᱹᱫᱤᱵᱟᱹᱥᱤ ᱧᱩᱛᱩᱢ ᱛᱮ, ᱥᱤᱫᱩ ᱠᱟᱹᱱᱦᱩᱣᱟᱜ ᱧᱩᱛᱩᱢ ᱛᱮ ᱦᱟᱱᱮ ᱨᱟᱡᱽᱱᱤᱛᱤᱠ ᱫᱟᱭ᱾ ᱚᱱᱟ ᱤᱭᱟᱹᱛᱮ ᱵᱷᱚᱜᱽᱱᱟᱰᱤ ᱨᱮᱱ ᱥᱟᱶᱛᱮ ᱵᱚᱝᱥᱚᱡᱽ ᱯᱚᱨᱤᱵᱟᱨ ᱢᱚᱱᱰᱚᱞ ᱢᱩᱨᱢᱩ ᱦᱩᱥᱤᱭᱟᱹᱨ ᱱᱟᱭ, ᱮᱵᱷᱮᱱ ᱱᱟᱭ, ᱦᱚᱠ ᱟᱨ ᱚᱫᱷᱤᱠᱟᱨ ᱞᱟᱹᱜᱤᱫ, ᱥᱚᱢᱟᱡᱽ ᱞᱟᱹᱜᱤᱫ ᱞᱟᱹᱲᱦᱟᱹᱭᱟᱭ᱾ ᱡᱟᱦᱟᱸ ᱛᱤᱱᱟᱹᱜ ᱱᱚᱣᱟ ᱡᱤᱣᱤ ᱛᱟᱦᱮᱱ ᱛᱟᱞᱮ, ᱤᱧᱟᱹᱜ ᱡᱤᱣᱤ ᱛᱟᱦᱮᱱ, ᱚᱱᱟ ᱫᱷᱟᱹᱨᱤᱡ ᱤᱧᱟᱹᱜ ᱦᱚᱠ ᱟᱨ ᱚᱫᱷᱤᱠᱟᱨ, ᱥᱚᱢᱟᱡᱽ ᱞᱟᱹᱜᱤᱫ, ᱯᱚᱨᱤᱵᱟᱨ ᱞᱟᱹᱜᱤᱫ, ᱟᱹᱛᱩ ᱞᱟᱹᱜᱤᱫ ᱞᱟᱹᱲᱦᱟᱹᱭᱟ᱾ ᱛᱟᱦᱮᱸ ᱠᱟᱱᱟ ᱠᱤᱱ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ᱾ ᱱᱩᱠᱩ ᱠᱚ ᱞᱟᱹᱲᱦᱟᱹᱭ ᱞᱮᱱᱟ ᱱᱚᱣᱟ ᱫᱤᱥᱚᱢ ᱞᱟᱹᱜᱤᱫ, ᱡᱟᱜᱟ ᱡᱚᱢᱤ ᱞᱟᱹᱜᱤᱫ, ᱥᱚᱢᱟᱡᱽ ᱞᱟᱹᱜᱤᱫ, ᱟᱹᱨᱤᱪᱟᱹᱞᱤ ᱞᱟᱹᱜᱤᱫ, ᱥᱚᱝᱥᱠᱨᱤᱛᱤ ᱞᱟᱹᱜᱤᱫ᱾ ᱟᱨ 30 ᱡᱩᱱ 1855 ᱵᱟᱫ ᱱᱚᱣᱟ 2025 ᱦᱩᱭᱱᱟ, ᱢᱚᱛᱞᱚᱵ 170 ᱵᱚᱪᱷᱚᱨ ᱵᱟᱫ ᱡᱚ ᱱᱚᱣᱟ ᱵᱚᱝᱥᱚᱡᱽ ᱯᱚᱨᱤᱵᱟᱨ ᱨᱮᱱ, ᱱᱚᱣᱟ ᱟᱹᱛᱩ ᱨᱮᱱ ᱢᱟᱹᱡᱷᱤ ᱵᱟᱵᱟ ᱟᱯᱱᱟᱨᱟᱜ ᱚᱫᱷᱤᱠᱟᱨ ᱞᱟᱹᱜᱤᱫ, ᱟᱯᱱᱟᱨᱟᱜ ᱥᱚᱢᱟᱡᱽ ᱮ ᱨᱚᱲ ᱫᱟ, ᱟᱨ ᱩᱯᱚᱨ ᱛᱮᱜᱮ ᱩᱞᱴᱟᱹᱣ ᱛᱮ ᱱᱚᱰᱮᱱᱤᱡ ᱵᱚᱝᱥᱚᱡᱽ ᱯᱚᱨᱤᱵᱟᱨ, ᱱᱚᱣᱟ ᱟᱹᱛᱩ ᱨᱮᱱ ᱢᱟᱹᱡᱷᱤ ᱵᱟᱵᱟ, ᱟᱹᱛᱩ ᱜᱟᱶᱛᱟ ᱠᱚ ᱩᱯᱚᱨ ᱛᱮ ᱟᱨᱦᱚᱸ ᱡᱮᱞ ᱞᱟᱹᱜᱤᱫ ᱠᱩᱨᱩᱢᱩᱴᱩ ᱟᱠᱟᱫᱼᱟ᱾ ᱟᱫᱚ ᱚᱱᱟᱛᱮ ᱦᱩᱫᱤᱥ ᱟᱵᱚᱱ, ᱪᱤᱱᱛᱟᱹᱱᱚᱜ ᱟᱵᱚᱱ, ᱡᱟᱦᱟᱸ ᱟᱵᱚ ᱧᱩᱛᱩᱢ ᱛᱮ, ᱡᱟᱦᱟᱸ ᱟᱹᱫᱤᱵᱟᱹᱥᱤ ᱧᱩᱛᱩᱢ ᱛᱮ, ᱡᱟᱦᱟᱸ ᱥᱤᱫᱩ ᱠᱟᱹᱱᱦᱩ ᱧᱩᱛᱩᱢ ᱛᱮ ᱨᱟᱡᱽᱱᱤᱛᱤᱭᱮᱫ ᱠᱟᱱ, ᱩᱱᱠᱩ ᱦᱚᱲ ᱵᱚᱱ ᱪᱤᱱᱦᱟᱹᱣ ᱠᱚᱣᱟ᱾ ᱟᱨ ᱦᱤᱡᱩᱜ ᱟᱱ ᱫᱤᱱ ᱨᱮ ᱡᱟᱦᱟᱸ ᱱᱮᱥ ᱞᱮ ᱜᱚᱴᱟ ᱞᱮᱫ ᱦᱩᱞ ᱢᱟᱦᱟ ᱨᱮ ᱢᱚᱧᱪ ᱡᱟᱦᱟᱸ ᱞᱮᱠᱟᱱᱟᱜ ᱦᱩᱭᱩᱜᱼᱟ, 11 ᱮᱯᱨᱤᱞ 30 ᱡᱩᱱ ᱫᱚ ᱵᱷᱚᱜᱽᱱᱟᱰᱤ ᱥᱮᱫ ᱠᱷᱚᱱ ᱢᱤᱫᱴᱮᱱ ᱢᱚᱧᱪ ᱥᱟᱡᱟᱜ ᱜᱮᱭᱟ, ᱢᱚᱧᱪ ᱵᱮᱱᱟᱜ ᱜᱮᱭᱟ ᱟᱨ ᱥᱟᱢᱟᱡᱤᱠ ᱵᱤᱪᱟᱹᱨ ᱫᱷᱟᱨᱟ ᱦᱩᱞ ᱵᱟᱵᱚᱫ ᱛᱮ, ᱥᱚᱢᱟᱡᱽ ᱵᱟᱵᱚᱫ ᱛᱮ ᱟᱪᱟᱨ ᱵᱤᱪᱟᱹᱨ ᱦᱩᱭᱩᱜᱼᱟ᱾ ᱚᱱᱟ ᱜᱚᱴᱟ ᱫᱤᱱ ᱦᱩᱭᱩᱜᱼᱟ ᱛᱚ ᱦᱩᱭᱩᱜᱼᱟ᱾